ᱢᱟᱨᱰᱤ ᱵᱟᱭᱟᱨ ᱥᱟᱨᱵᱮᱞᱟ ᱰᱤᱵᱤᱮᱢ᱾ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ, ᱢᱟᱹᱡᱷᱤ ᱟᱭᱳ, ᱱᱟᱭᱠᱮ, ᱜᱚᱰᱮᱛ, ᱯᱟᱨᱟᱱᱤᱠ ᱟᱨ ᱱᱚᱰᱮ ᱦᱮᱡ ᱥᱮᱴᱮᱨ ᱟᱠᱟᱱ ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱩᱱᱠᱤᱱ ᱛᱟᱹᱠᱤᱱ ᱩᱭᱦᱟᱹᱨ ᱛᱟᱦᱮᱸ ᱠᱟᱱᱟ᱾ ᱟᱫᱚ ᱵᱟᱲᱟᱭ ᱜᱮᱭᱟᱵᱚᱱ, ᱱᱤᱭᱟᱹ ᱵᱟᱵᱟ ᱛᱟᱹᱠᱤᱱ ᱢᱟᱱᱮ ᱰᱤᱜᱽᱨᱤ ᱠᱚᱞᱮᱡᱽ ᱮᱢ ᱠᱮᱫ, ᱤᱧᱡᱤᱱᱤᱭᱟᱨᱤᱝ ᱠᱚᱞᱮᱡᱽ ᱠᱤᱱ ᱮᱢ ᱠᱮᱫᱟ, ᱟᱨ ᱚᱱᱟ ᱥᱟᱶ ᱥᱟᱶᱛᱮ ᱟᱵᱚᱣᱟᱜ ᱢᱮᱰᱤᱠᱮᱞ ᱦᱚᱸᱠᱤᱱ ᱵᱮᱥ ᱛᱮᱠᱤᱱ ᱫᱩᱨᱩᱥ ᱞᱮ ᱩᱭᱦᱟᱹᱨ ᱞᱮᱫ ᱛᱟᱹᱠᱤᱱ᱾ ᱟᱨ ᱡᱟᱦᱟᱸ ᱜᱮ ᱵᱟᱵᱟ ᱛᱟᱹᱠᱤᱱᱟᱜ ᱟᱫᱷᱩᱨᱟ ᱠᱟᱹᱢᱤ ᱛᱟᱦᱮᱸ ᱠᱟᱱᱟ ᱟᱨ ᱟᱫᱷᱩᱨᱟ ᱠᱩᱠᱢᱩ ᱛᱮᱜᱮ ᱛᱟᱦᱮᱸ ᱠᱟᱱᱟ, ᱡᱚᱛᱚ ᱠᱚ ᱥᱟᱱᱟᱢ ᱠᱟᱛᱮ ᱩᱱᱠᱤᱱᱟᱜ ᱠᱟᱹᱢᱤ ᱟᱨ ᱠᱩᱠᱢᱩ ᱫᱚᱱ ᱯᱩᱨᱟᱹᱣᱟ᱾ ᱱᱤᱭᱟᱹ ᱜᱮ ᱢᱮᱱ ᱠᱟᱛᱮ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱢᱩᱪᱟᱹᱫᱮ᱾ ᱥᱟᱱᱟᱢ ᱠᱚ ᱞᱟᱥᱟᱲᱦᱮᱫ ᱡᱚᱦᱟᱨ᱾ बहुत बहुत धन्यवाद आपके सभी के प्रिय प्रत्याशी समेश बाबू को मंच की ओर से। हेमंत सोरेन जी ने आपके बीच उतारा। हमारे मित्र, पार्टी के अजीज, लोकप्रिय दिवंगत रामदास सोरेन जी के पुत्र, जो आज हमारे सामने उपस्थित है, सोमेश सोरेन जी आपके बीच है। आप सभी उनको श्रद्धांजलि। आदरणीय दिसोम गुरु शिबू सोरेन, जो एक इंजीनियर है पेशे से और सभी लोगों से मृदुभाषी और व्यवहार रखते हैं, उनको आप आगे बढ़ाने का घाटशिला ᱱᱚᱣᱟ ᱟᱵᱚᱣᱟᱜ ᱥᱚᱨᱠᱟᱨ ᱠᱟᱱᱟ᱾ ᱟᱨ ᱚᱱᱟ ᱢᱮᱱᱛᱮ ᱱᱚᱣᱟ ᱟᱵᱚᱣᱟᱜ ᱥᱚᱨᱠᱟᱨ ᱢᱮᱱᱟᱜᱼᱟ᱾ ᱟᱨ ᱟᱞᱮ ᱵᱟᱲᱟᱭᱟ ᱠᱤ ᱱᱚᱣᱟ ᱫᱤᱥᱚᱢ ᱨᱮ ᱨᱮᱸᱜᱮᱡ ᱛᱮᱛᱟᱝ ᱠᱟᱛᱷᱟ ᱪᱮᱫ ᱞᱮᱠᱟ ᱢᱮᱱᱟᱜᱼᱟ᱾ ᱞᱮᱠᱟᱱ ᱦᱚᱲ ᱠᱚ ᱛᱟᱦᱮᱱ ᱠᱟᱱ ᱛᱟᱵᱚᱱᱟ, ᱛᱤᱱᱟᱹᱜ ᱠᱤᱥᱟᱱ ᱢᱮᱱᱟᱜ ᱠᱚᱣᱟ, ᱛᱤᱱᱟᱹᱜ ᱨᱮᱸᱜᱮᱡ ᱢᱮᱱᱟᱜ ᱠᱚᱣᱟ, ᱚᱠᱟ ᱜᱟᱰᱟ ᱨᱮ ᱫᱟᱜ ᱛᱟᱦᱮᱱ ᱠᱟᱱᱟ ᱥᱮ ᱵᱟᱝ ᱛᱟᱦᱮᱱ ᱠᱟᱱᱟ᱾ ᱚᱱᱠᱟ ᱞᱮᱠᱟ ᱜᱮ ᱢᱮᱱ ᱞᱮᱫᱟ, ᱯᱟᱹᱦᱤᱞ 1000 ᱴᱟᱠᱟ ᱯᱮ ᱯᱮᱱᱥᱚᱱᱚᱜ ᱠᱟᱱ ᱛᱟᱦᱮᱸᱫ᱾ ᱢᱮᱱ ᱞᱮᱫᱟᱭ, ᱫᱩᱵᱟᱨᱟ ᱥᱚᱨᱠᱟᱨ ᱵᱮᱱᱟᱜᱼᱟ, ᱚᱱᱟ 1000 ᱵᱟᱲᱦᱟᱣ ᱠᱟᱛᱮ ᱤᱧ 2500 ᱤᱧ ᱮᱢᱟ ᱯᱮᱭᱟ᱾ ᱡᱮᱭᱥᱮ ᱥᱚᱨᱠᱟᱨ ᱵᱮᱱᱟᱣ ᱮᱱᱟ, ᱥᱟᱱᱟᱢ ᱠᱷᱚᱱ ᱯᱟᱹᱦᱤᱞ ᱜᱚᱜᱚ ᱦᱚᱲ ᱠᱚᱣᱟᱜ 2500 ᱴᱟᱠᱟᱧ ᱵᱮᱱᱟᱣ ᱟᱠᱟᱫ ᱛᱟᱠᱚᱣᱟ᱾ ᱯᱟᱹᱦᱤᱞ ᱟᱛᱳ ᱨᱮ ᱢᱤᱫᱴᱟᱝ ᱵᱟᱨᱭᱟ ᱦᱟᱲᱟᱢ ᱵᱩᱲᱦᱤ ᱯᱮᱱᱥᱚᱱ ᱠᱚ ᱧᱟᱢᱮᱫ ᱛᱟᱦᱮᱸᱫ᱾ ᱟᱨ ᱱᱤᱛ ᱠᱟᱹᱱᱩᱱᱤᱧ ᱵᱮᱱᱟᱣ ᱠᱮᱫᱟ ᱠᱤ ᱡᱟᱦᱟᱸ ᱛᱤᱱᱟᱹᱜ ᱜᱮ ᱱᱚᱰᱮ ᱦᱟᱲᱟᱢ ᱵᱩᱲᱦᱤ ᱢᱮᱱᱟᱜ ᱠᱚᱣᱟ, ᱥᱟᱱᱟᱢ 50 ᱵᱚᱪᱷᱚᱨ ᱠᱷᱚᱱ ᱡᱟᱹᱥᱛᱤ ᱜᱚᱜᱚ ᱦᱚᱲ ᱠᱚ ᱥᱟᱱᱟᱢ ᱯᱮᱱᱥᱚᱱ ᱠᱚ ᱧᱟᱢ ᱮᱫᱟ, ᱢᱤᱫᱴᱟᱝ ᱜᱚᱜᱚ ᱦᱚᱲ ᱵᱟᱹᱱᱩᱜ ᱠᱚᱣᱟ ᱡᱟᱦᱟᱸ ᱯᱮᱱᱥᱚᱱ ᱵᱟᱠᱚ ᱧᱟᱢ ᱮᱫᱟ᱾ ᱴᱚᱨᱚᱪ ᱛᱮ, ᱫᱤᱭᱮ ᱛᱮ ᱯᱟᱸᱡᱟ ᱠᱚ ᱠᱷᱟᱱ ᱵᱟᱢ ᱧᱟᱢ ᱠᱚᱣᱟ ᱵᱤᱱᱟ ᱯᱮᱱᱥᱚᱱ ᱣᱟᱞᱟ ᱦᱟᱲᱟᱢ ᱵᱩᱲᱦᱤ ᱠᱚ᱾ ᱥᱟᱶ ᱥᱟᱶᱛᱮ ᱚᱲᱟᱜ ᱨᱮ ᱡᱚᱢ ᱨᱮᱭᱟᱜ ᱴᱷᱤᱠᱟᱹᱱᱟ ᱵᱟᱝ, ᱟᱨ ᱵᱤᱡᱽᱞᱤ ᱠᱚ ᱨᱮᱭᱟᱜ ᱵᱤᱞ ᱯᱚᱧᱪᱟᱭᱮᱛ ᱨᱮ ᱱᱚᱝᱠᱟ ᱜᱮ ᱯᱟᱱᱰᱟ ᱞᱟᱜᱟᱣ ᱠᱟᱛᱮ BDO, CO ᱠᱚ ᱥᱮᱴᱮᱨ ᱠᱟᱛᱮ ᱟᱯᱮ ᱠᱚ ᱠᱟᱹᱢᱤ ᱠᱚ ᱵᱮᱱᱟᱣᱮᱫ ᱛᱟᱦᱮᱸᱫ᱾ ᱱᱤᱭᱟᱹ ᱥᱟᱸᱫᱮᱥ ᱫᱚ ᱱᱤᱭᱟᱹ ᱜᱮ ᱠᱟᱱᱟ, ᱱᱤᱭᱟᱹ ᱱᱮᱣᱛᱟ ᱫᱚ ᱱᱤᱭᱟᱹ ᱜᱮ ᱠᱟᱱᱟ᱾